ᱟᱯᱮ ᱫᱚ ᱯᱮ ᱦᱟᱨᱟ ᱨᱟᱠᱟᱵ ᱠᱤᱫᱤᱧᱟ, ᱛᱟᱨᱯᱚᱨᱮ ᱪᱮᱫ ᱞᱮᱠᱟ ᱨᱮ ᱤᱧᱟᱹᱜ ᱡᱟᱸᱜᱟ ᱛᱤᱧ ᱛᱟᱲᱟᱢᱟ, ᱚᱱᱟ ᱫᱚ ᱤᱧᱟᱹᱜ ᱨᱟᱹᱥᱠᱟᱹ᱾ ᱦᱮᱸ, ᱛᱚ ᱟᱹᱰᱤ ᱟᱹᱰᱤ ᱥᱟᱨᱦᱟᱣ᱾ ᱟᱨ ᱱᱚᱛᱮ ᱨᱮ ᱦᱟᱹᱱᱤ ᱟᱨ ᱢᱤᱫᱴᱤᱡ ᱯᱟᱨᱴᱱᱟᱨ ᱮ ᱥᱮᱴᱮᱨ ᱮᱱᱟ, ᱧᱮᱞ ᱫᱟᱲᱮᱭᱟᱜ ᱠᱟᱱᱟ ᱯᱮ ᱦᱟᱹᱱᱤ᱾ ᱟᱨ ᱵᱟᱯᱨᱮ ᱦᱚᱸ᱾ ᱥᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱮᱠᱪᱩᱭᱮᱞᱤ ᱵᱟᱨᱤᱯᱟᱫᱟᱧ ᱦᱮᱡ ᱟᱠᱟᱱᱟ ᱦᱚᱞᱟ ᱜᱮ ᱠᱳᱞᱠᱟᱛᱟ ᱠᱷᱚᱱ᱾ ᱟᱨ ᱮᱠᱪᱩᱭᱮᱞᱤ ᱤᱧᱟᱹᱜ ᱤᱱᱴᱟᱨᱱᱮᱥᱱᱟᱞ ᱴᱨᱤᱯ ᱥᱴᱟᱨᱴᱚᱜ ᱠᱟᱱᱟ, ᱟᱨ ᱚᱱᱟ ᱴᱟᱭᱤᱢ ᱨᱮᱜᱮ ᱟᱵᱚ ᱯᱷᱟᱥᱴ ᱥᱟᱱᱛᱟᱞᱤ ᱟᱞᱵᱚᱢ ᱟᱨ ᱯᱷᱤᱞᱢ ᱤᱱᱰᱟᱥᱴᱨᱤ ᱠᱷᱚᱱ ᱜᱮᱴ ᱴᱩᱜᱮᱫᱟᱨ ᱯᱨᱳᱜᱨᱟᱢ ᱠᱚ ᱫᱚᱦᱚ ᱟᱠᱟᱫᱼᱟ ᱵᱟᱨᱤᱯᱟᱫᱟ ᱨᱮ᱾ ᱛᱚ ᱵᱟᱹᱧ ᱦᱤᱡᱩᱜᱼᱟ, ᱵᱟᱹᱧ ᱦᱤᱡᱩᱜᱼᱟ, ᱛᱟᱨᱯᱚᱨᱮᱧ ᱢᱚᱱᱮ ᱠᱮᱜᱼᱟ ᱠᱤ ᱤᱧ ᱢᱟ ᱵᱟᱦᱨᱮ ᱛᱤᱧ ᱥᱮᱱᱚᱜ ᱞᱟᱹᱜᱤᱫ 2-2.5 ᱢᱟᱹᱦᱱᱟᱹ ᱵᱟᱠᱷᱨᱟ, ᱛᱚ ᱪᱮᱫᱟᱜ ᱠᱤ ᱢᱤᱫ ᱫᱷᱟᱣ ᱡᱚᱛᱚ ᱦᱚᱲ ᱥᱟᱶ, ᱚᱸᱰᱮ ᱢᱟ ᱡᱚᱛᱚ ᱱᱟᱜ ᱠᱚ ᱜᱮᱴ ᱴᱩᱜᱮᱫᱟᱨᱚᱜᱼᱟ, ᱡᱚᱛᱚ ᱦᱚᱲ ᱥᱟᱶ ᱢᱤᱫ ᱫᱷᱟᱣ ᱧᱟᱯᱟᱢ ᱠᱟᱛᱮᱧ ᱥᱮᱱᱚᱜᱼᱟ, ᱯᱟᱞᱮᱫ 2-2.5 ᱢᱟᱹᱦᱱᱟᱹ ᱯᱚᱨᱮᱧ ᱦᱤᱡᱩᱜᱼᱟ ᱱᱟᱜ᱾ ᱥᱮ ᱤᱧᱟᱹᱜ ᱤᱱᱰᱳᱱᱮᱥᱤᱭᱟ ᱢᱟ ᱵᱟᱝ, ᱤᱱᱰᱳᱱᱮᱥᱤᱭᱟ ᱥᱮᱱᱚᱜ ᱨᱮᱭᱟᱜ ᱛᱟᱦᱮᱸ ᱞᱮᱱᱟ, ᱤᱱᱰᱳᱱᱮᱥᱤᱭᱟ ᱥᱮᱱᱚᱜ ᱜᱮᱭᱟ, ᱵᱟᱴ ᱯᱷᱟᱥᱴ ᱵᱮᱝᱠᱚᱠ ᱤᱧ ᱥᱮᱱᱚᱜ ᱠᱟᱱᱟ᱾ ᱟᱨ ᱛᱮᱦᱮᱧ ᱜᱮ ᱯᱷᱞᱟᱭᱤᱴ ᱴᱤᱠᱤᱴ ᱤᱧ ᱵᱩᱠ ᱟᱠᱟᱫᱼᱟ᱾ ᱛᱚ ᱧᱮᱞ ᱮᱭᱟᱹᱧ ᱦᱟᱸᱜ, 6 ᱛᱟᱹᱨᱤᱠᱷ, 7 ᱛᱟᱹᱨᱤᱠᱷ ᱛᱤᱧ ᱵᱮᱝᱠᱚᱠ ᱵᱟᱠᱷᱨᱟ ᱯᱷᱞᱟᱭᱤᱴ ᱢᱮᱱᱟᱜᱼᱟ᱾ ᱟᱨ ᱱᱚᱰᱮ ᱢᱮᱱᱟᱭᱟ ᱫᱤᱯᱚᱠ ᱵᱷᱟᱭ, ᱱᱚᱰᱮ ᱢᱮᱱᱟᱭᱟ ᱱᱤᱨᱩᱯᱚᱢᱟ ᱫᱤ᱾ ᱛᱚ ᱱᱤᱛᱚᱜ ᱟᱞᱮ ᱯᱮ ᱦᱚᱲ ᱞᱮ ᱥᱮᱱᱚᱜ ᱠᱟᱱᱟ᱾ ᱟᱨ ᱩᱨᱢᱤᱞᱟ ᱛᱟᱠᱚ ᱢᱮᱱᱟᱜ ᱠᱚᱣᱟ ᱡᱮ ᱨᱟᱡᱮᱱᱫᱨᱚ ᱥᱩᱴᱤᱝ ᱮ ᱦᱚᱦᱚ ᱟᱠᱟᱫᱼᱟ, ᱚᱱᱟ ᱠᱷᱟᱹᱛᱤᱨ ᱩᱱᱤ ᱫᱚ ᱵᱟᱭ ᱥᱮᱱᱚᱜ ᱠᱟᱱᱟ, ᱩᱱᱠᱩ ᱱᱟᱜ ᱛᱟᱭᱚᱢ ᱛᱮ ᱱᱟᱜ ᱠᱚ ᱦᱤᱡᱩᱜᱼᱟ᱾ ᱛᱚ ᱫᱮᱞᱟ ᱵᱚᱱ, ᱚᱠᱚᱭ ᱠᱚ ᱦᱮᱡ ᱟᱠᱟᱱᱟ, ᱫᱮᱞᱟ᱾ ᱟᱞᱮ ᱫᱚ ᱢᱟᱲᱟᱝ ᱨᱮᱞᱮ ᱥᱮᱴᱮᱨᱚᱜ ᱠᱟᱱᱟ, ᱢᱟᱲᱟᱝ ᱢᱟ ᱵᱟᱝ, ᱞᱮᱴ ᱟᱠᱟᱱᱟ, ᱮᱜᱮᱨ ᱢᱟ ᱱᱟᱜ ᱞᱮ ᱟᱸᱡᱚᱢ ᱜᱮᱭᱟ, ᱪᱮᱫᱟᱜ ᱥᱮ ᱟᱞᱮ ᱜᱮ ᱥᱩᱨ ᱦᱚᱲ ᱟᱨ ᱟᱞᱮ ᱜᱮ ᱞᱮᱴ ᱨᱮᱞᱮ ᱥᱮᱴᱮᱨᱚᱜ ᱠᱟᱱᱟ᱾ ᱛᱚ ᱥᱮᱱ ᱠᱟᱛᱮ ᱠᱟᱹᱢᱤ ᱠᱚᱨᱮ ᱠᱟᱹᱴᱤᱡ ᱜᱚᱲᱚ ᱮᱢ ᱦᱩᱭᱩᱜᱼᱟ᱾ ᱛᱚ ᱫᱮᱞᱟ ᱵᱚᱱ᱾ ᱦᱮᱸ᱾ ᱵᱟᱯ ᱚᱯᱷ ᱥᱟᱱᱛᱟᱲ ᱮᱱᱴᱟᱨᱴᱮᱱᱢᱮᱱᱴ ᱨᱮ ᱟᱹᱰᱤ ᱵᱚᱨᱥᱚ ᱯᱚᱨᱮ, ᱟᱹᱰᱤ ᱥᱮᱨᱢᱟ ᱯᱚᱨᱮᱧ ᱟᱹᱰᱤ ᱥᱮᱨᱢᱟ ᱯᱚᱨᱮᱧ ᱥᱮᱴᱮᱨᱮᱱᱟ᱾ ᱡᱟᱦᱟᱣ ᱟᱹᱰᱤ ᱨᱟᱹᱥᱠᱟᱹ᱾ ᱱᱤᱛᱚᱜ ᱫᱚ ᱠᱤᱱᱛᱩ ᱤᱧ ᱜᱮ ᱥᱚᱛᱭᱚᱢ ᱥᱩᱱᱫᱚᱨ ᱦᱟᱸᱥᱫᱟ, ᱟᱨ ᱟᱹᱰᱤ ᱱᱚᱰᱮ ᱦᱮᱡ ᱠᱟᱛᱮ ᱟᱹᱰᱤ ᱱᱟᱯᱟᱭᱤᱧ ᱵᱩᱡᱷᱟᱹᱣᱮᱫᱼᱟ᱾ ᱛᱮᱦᱮᱧ ᱱᱚᱣᱟ ᱯᱷᱟᱥᱴ ᱟᱹᱫᱤᱵᱟᱹᱥᱤ ᱯᱷᱤᱞᱢ ᱟᱞᱵᱟᱢ ᱟᱨᱴᱤᱥᱴ ᱮᱥᱳᱥᱤᱭᱮᱥᱚᱱ ᱛᱚᱨᱚᱯ ᱠᱷᱚᱱ ᱱᱚᱰᱮ ᱡᱟᱦᱟᱸ ᱦᱩᱭᱩᱜ ᱠᱟᱱᱟ ᱯᱨᱳᱜᱨᱟᱢ, ᱥᱮᱴᱮᱨ ᱦᱩᱭ ᱠᱟᱹᱱᱟᱹᱧ᱾ ᱟᱨ ᱡᱟᱦᱟᱸ ᱢᱟᱱᱮ ᱤᱧᱟᱹᱜ ᱡᱟᱦᱟᱸ ᱟᱲᱟᱝ ᱯᱮ ᱟᱸᱡᱚᱢᱮᱫᱼᱟ, ᱱᱚᱣᱟ ᱫᱚ ᱤᱧᱟᱹᱜ ᱱᱟᱣᱟ ᱟᱲᱟᱝ ᱠᱟᱱᱟ᱾ ᱱᱚᱣᱟ ᱫᱚ ᱟᱯᱠᱟᱢᱤᱝ ᱯᱷᱤᱞᱢ ᱵᱟᱠᱷᱨᱟ᱾ ᱦᱳᱭ, ᱫᱩᱥᱨᱟᱹ ᱛᱤᱧ ᱵᱮᱱᱟᱣ ᱟᱠᱟᱫᱼᱟ᱾ ᱤᱧᱟᱹᱜ ᱚᱨᱤᱡᱤᱱᱟᱞ ᱫᱚ ᱚᱱᱟ ᱫᱚ ᱵᱟᱫ ᱠᱟᱜ ᱯᱮ, ᱱᱤᱛᱚᱜ ᱫᱚ ᱱᱚᱣᱟ ᱜᱮ ᱱᱟᱦᱟᱜ ᱤᱭᱟᱹᱭ ᱯᱮ, ᱦᱟᱵᱤᱪᱩᱭᱮᱴ ᱠᱟᱜ ᱯᱮ᱾ ᱟᱨ ᱱᱚᱛᱮ ᱨᱮ ᱦᱟᱹᱱᱤ ᱟᱨ ᱢᱤᱫᱴᱤᱡ ᱯᱟᱨᱴᱱᱟᱨ ᱮ ᱥᱮᱴᱮᱨ ᱮᱱᱟ, ᱧᱮᱞ ᱫᱟᱲᱮᱭᱟᱭ ᱠᱟᱱᱟ ᱯᱮ ᱦᱟᱹᱱᱤ᱾ ᱟᱨ ᱵᱟᱯᱨᱮ ᱦᱚᱸ᱾ ᱛᱚ ᱛᱚ ᱡᱟᱦᱳ ᱱᱤᱛᱚᱜ ᱟᱨᱦᱚᱸ ᱱᱟᱜ ᱟᱹᱰᱤ ᱱᱩᱭ ᱥᱟᱞᱟᱜ ᱛᱮ ᱟᱨᱦᱚᱸ ᱟᱹᱰᱤ ᱥᱮᱬᱟ ᱥᱮᱬᱟ ᱟᱨᱴᱤᱥᱴ ᱠᱚᱠᱚ ᱦᱮᱡ ᱟᱠᱟᱱᱟ ᱱᱟᱜ, ᱱᱚᱣᱟ ᱵᱞᱚᱜ ᱨᱮᱜᱮ ᱱᱟᱜ ᱯᱮ ᱧᱮᱞ ᱫᱟᱲᱮᱭᱟᱜᱼᱟ᱾ ᱛᱚ ᱥᱴᱮ ᱴᱤᱭᱩᱱᱰ᱾ ᱥᱳ ᱡᱚᱢ ᱵᱟᱲᱟ ᱠᱮᱜᱼᱟᱹᱧ, ᱟᱨ ᱱᱩᱠᱩ ᱮᱠᱪᱩᱭᱮᱞ ᱨᱮ ᱨᱤᱭᱮᱞ ᱠᱟᱛᱷᱟᱧ ᱞᱟᱹᱭᱟ ᱪᱮ ᱮᱲᱮ ᱠᱟᱛᱷᱟᱧ ᱞᱟᱹᱭᱟ? ᱱᱩᱭ ᱧᱮᱞ ᱯᱮ ᱪᱮᱫ ᱞᱮᱠᱟ ᱥᱟᱹᱨᱤ ᱠᱟᱛᱷᱟᱧ ᱢᱮᱱᱮᱫ ᱠᱟᱱ᱾ ᱵᱩᱡᱷᱟᱹᱣᱮᱫᱼᱟ᱾ ᱱᱩᱭ ᱵᱨᱮᱠᱯᱷᱟᱥᱴ ᱵᱟᱭ ᱡᱚᱢ ᱞᱮᱫᱼᱟ, ᱵᱤᱠᱚᱡᱽ ᱱᱩᱭ ᱞᱚᱧᱪ ᱰᱟᱭᱨᱮᱠᱴ ᱱᱟᱜ ᱡᱚᱢᱟ, ᱚᱱᱟ ᱠᱷᱟᱹᱛᱤᱨ ᱢᱟᱱᱮ ᱯᱩᱨᱟᱹ ᱵᱩᱞᱩᱝ ᱫᱟᱜ ᱧᱩ ᱠᱟᱛᱮ ᱦᱮᱡ ᱟᱠᱟᱱᱟ᱾ ᱟᱨ ᱱᱚᱰᱮ ᱢᱮᱱᱟᱭᱟ ᱢᱟᱢᱩᱱᱤ ᱫᱤ᱾ ᱫᱤ ᱢᱟ ᱵᱟᱝᱟ, ᱟᱢ ᱦᱩᱰᱤᱧ ᱜᱮᱭᱟᱢ ᱥᱮ? ᱦᱩᱰᱤᱧ ᱜᱤᱭᱟᱹᱧ, ᱫᱤᱫᱤᱭᱟᱹᱧ ᱠᱟᱱᱟ᱾ ᱟᱨ ᱱᱩᱭ ᱫᱚ ᱠᱟᱡᱚᱞ᱾ ᱟᱨ ᱱᱩᱠᱤᱱ ᱫᱚ ᱵᱟᱹᱧ ᱵᱟᱲᱟᱭᱟ, ᱵᱟᱴ ᱨᱟᱩᱨᱠᱮᱞᱟ ᱠᱷᱚᱱ ᱠᱤᱱ ᱦᱮᱡ ᱟᱠᱟᱱᱟ᱾ ᱵᱤᱴᱤ ᱛᱟᱹᱠᱤᱱ ᱜᱮ, ᱦᱳᱭ᱾ ᱨᱟᱩᱨᱠᱮᱞᱟ ᱠᱷᱚᱱ ᱠᱤᱱ ᱦᱮᱡ ᱟᱠᱟᱱᱟ, ᱥᱯᱮᱥᱟᱞᱤ ᱱᱚᱣᱟ ᱯᱨᱳᱜᱨᱟᱢ ᱵᱟᱠᱷᱨᱟ᱾ ᱦᱮᱸ, ᱱᱚᱣᱟ ᱯᱨᱳᱜᱨᱟᱢ ᱛᱤᱱᱟᱹᱜ ᱡᱷᱟᱹᱞ ᱡᱷᱟᱹᱞ ᱠᱷᱚᱱ ᱠᱚ ᱦᱮᱡ ᱟᱠᱟᱱᱟ, ᱧᱮᱞ ᱢᱮ᱾ ᱟᱢ ᱪᱮᱫ ᱞᱮᱠᱟᱨᱮᱢ ᱦᱮᱡ ᱮᱱᱟ? ᱴᱮᱞᱤᱯᱳᱨᱴ ᱮᱱᱟᱢ ᱪᱮᱫ ᱞᱮᱠᱟᱨᱮ ᱟᱥᱟᱢ ᱠᱷᱚᱱ ᱥᱤᱫᱷᱟᱹ ᱳᱰᱤᱥᱟ? ᱤᱧ ᱫᱚ ᱡᱟᱦᱟᱸ ᱨᱮᱜᱮ, ᱤᱧ ᱫᱚ ᱟᱹᱰᱤ ᱞᱚᱜᱚᱱᱤᱧ ᱥᱮᱴᱮᱨᱚᱜᱼᱟ᱾ ᱟᱞᱮ ᱦᱚᱸ ᱞᱟᱹᱭ ᱟᱞᱮ ᱢᱮ, ᱚᱱᱠᱟ ᱜᱮᱞᱮ ᱪᱟᱞᱟᱜᱼᱟ, ᱮᱱᱮᱡ ᱥᱮᱨᱮᱧ ᱠᱚ ᱡᱟᱦᱟᱸ ᱠᱚᱨᱮ ᱱᱚᱰᱮ ᱱᱚᱰᱮ ᱦᱤᱡᱩᱜ ᱵᱟᱠᱷᱨᱟ ᱢᱤᱫᱴᱟᱝ ᱯᱷᱞᱟᱭᱤᱴ ᱢᱤᱥ ᱠᱟᱛᱮ ᱟᱨ ᱢᱤᱫᱴᱟᱝ ᱯᱷᱞᱟᱭᱤᱴ ᱠᱮᱪ ᱠᱟᱛᱮᱧ ᱦᱮᱡ ᱟᱠᱟᱱᱟ, ᱵᱟᱲᱟᱭ? ᱡᱟ ᱦᱳ, ᱵᱷᱮᱨᱤ ᱜᱩᱰ᱾ ᱥᱮᱴᱮᱨ ᱠᱟᱱᱟ ᱵᱤᱱ ᱛᱚ? ᱛᱤᱱᱟᱹᱜ? ᱤᱱᱟᱹᱜ ᱜᱮ᱾ ᱦᱳᱭ᱾ ᱟᱨ ᱱᱤᱛᱚᱜ ᱱᱟᱦᱟᱜ ᱞᱮ ᱨᱚᱯᱚᱲ ᱵᱟᱲᱟᱜ ᱠᱟᱱᱟ᱾ ᱟᱨ ᱱᱩᱠᱩ ᱜᱮᱞᱮ ᱥᱮᱞᱯᱷᱤ ᱵᱚᱱ ᱦᱟᱛᱟᱣᱟ, ᱛᱚ ᱥᱮᱞᱯᱷᱤ ᱠᱟᱹᱴᱤᱡ ᱞᱮ ᱦᱟᱛᱟᱣ ᱞᱮᱜᱮ, ᱛᱟᱨᱯᱚᱨ ᱦᱳᱭ, ᱦᱳᱭ᱾ ᱟᱨ ᱚᱱᱛᱮ ᱨᱮ ᱰᱤᱰᱤ ᱵᱷᱟᱭ ᱛᱟᱠᱚ ᱠᱚ ᱫᱟᱬᱟᱱ ᱵᱟᱲᱟᱭ ᱠᱟᱱᱟ, ᱰᱤᱰᱤ ᱵᱷᱟᱭ, ᱟᱢᱟᱱ ᱟᱨ ᱤᱭᱟᱹ, ᱢᱟᱱᱮ ᱱᱩᱠᱩ ᱫᱚ ᱢᱟᱨᱟᱝ ᱢᱟᱨᱟᱝ ᱦᱚᱲ ᱠᱟᱱᱟ ᱠᱚ᱾ ᱦᱟᱹᱛᱤ ᱞᱮᱠᱟᱱ ᱦᱚᱲ᱾ ᱱᱤᱛᱚᱜ ᱯᱷᱨᱮᱥ ᱮ ᱧᱮᱞᱚᱜ ᱠᱟᱱᱟ, ᱟᱨ ᱯᱷᱨᱮᱥ ᱞᱮᱱᱠᱷᱟᱱ ᱪᱮᱫ ᱞᱮᱠᱟᱢ ᱧᱮᱞᱚᱜᱼᱟ? ᱥᱮᱛᱟᱜ ᱠᱷᱚᱱᱤᱧ ᱪᱷᱩᱴᱟᱹᱣ ᱠᱟᱱᱟ, ᱫᱟᱜ ᱧᱩ ᱫᱟᱜ ᱟᱹᱜᱩ ᱪᱟᱞᱟᱣ ᱫᱚ᱾ ᱟᱪᱪᱷᱟ, ᱚᱱᱟ ᱢᱤᱫᱴᱟᱝ ᱪᱷᱩᱴᱟᱹᱣ᱾ ᱦᱳᱭ ᱟᱢᱟᱱ, ᱪᱮᱫ ᱞᱮᱠᱟ ᱢᱮᱱᱟᱢᱟ? ᱟᱹᱰᱤ ᱵᱮᱥ, ᱟᱹᱰᱤ ᱵᱮᱥ ᱢᱮᱱᱟᱹᱧᱟ᱾ ᱱᱤᱭᱟᱹ ᱢᱟᱞᱮ ᱢᱟᱨᱠᱮᱴ ᱨᱮᱫᱚ ᱢᱤᱫᱴᱟᱝ ᱜᱮ ᱢᱮᱱᱟᱭᱟ, ᱟᱢᱟᱱ᱾ ᱵᱟᱝ, ᱚᱱᱠᱟ ᱫᱚ ᱟᱞᱚᱢ ᱞᱟᱹᱭᱟ᱾ ᱫᱤᱞ ᱨᱮᱢ ᱵᱟᱥᱟᱭᱮᱱᱟ, ᱢᱟ, ᱵᱟᱠᱷᱟᱱ ᱤᱧ ᱥᱮᱨᱮᱧᱟ, ᱨᱟᱹᱜᱤ ᱦᱚᱪᱚᱧ ᱠᱟᱱᱟ᱾ ᱫᱤᱞ ᱨᱮᱢ ᱵᱟᱥᱟᱭᱮᱱᱟ᱾ ᱦᱳᱭ! ᱢᱚᱱᱮ ᱨᱮᱢ ᱪᱷᱟᱯᱟᱭᱮᱱᱟ᱾ ᱫᱤᱞ ᱨᱮᱢ ᱵᱟᱥᱟᱭᱮᱱᱟ᱾ ᱢᱚᱱᱮ ᱨᱮᱢ ᱪᱷᱟᱯᱟᱭᱮᱱᱟ᱾ ᱱᱩᱣᱟᱱ ᱯᱚᱦᱟᱞ ᱦᱚᱲᱢᱚ ᱧᱮᱞᱛᱮ, ᱟᱦᱟ ᱧᱮᱞᱛᱮ, ᱠᱩᱲᱤ ᱧᱟᱢ ᱨᱮ ᱤᱧ ᱢᱟᱹᱧ ᱫᱮᱣᱞᱟ ᱠᱟᱱᱟ, ᱤᱧ ᱫᱩᱧ ᱯᱟᱜᱽᱨᱟ ᱠᱟᱱᱟ, ᱤᱧ ᱫᱩᱧ ᱯᱟᱜᱽᱞᱟ ᱠᱟᱱᱟ, ᱤᱧ ᱫᱩᱧ ᱟᱵᱨᱟ ᱠᱟᱱᱟ᱾ गाना गाओ, तुम्हारा ही तो गाना है, गाओ। तुमको पता था तुम्हारा गाना का सिंगर वही है? हाँ, झूठ मत बोल। ᱫᱚ ᱟᱵᱚ ᱠᱚ ᱛᱟᱞᱟᱨᱮ ᱢᱮᱱᱟᱜ ᱠᱤᱱᱟ ᱨᱚᱠ ᱥᱴᱟᱨ ᱢᱤᱥᱴᱟᱨ ᱵᱚᱵᱤ ᱥᱤᱝ ᱛᱤᱠᱤᱱ᱾ ᱱᱤᱛᱚᱜ ᱠᱤᱱ ᱟᱸᱡᱚᱢ ᱟᱵᱚᱱᱟ ᱟᱹᱠᱤᱱᱟᱜ᱾ ᱛᱚ ᱮᱠᱪᱩᱭᱮᱞᱤ ᱱᱚᱰᱮ ᱡᱚᱛᱚ ᱟᱨᱴᱤᱥᱴ ᱞᱮ ᱢᱮᱱᱟᱜ ᱞᱮᱭᱟ᱾ ᱤᱧ ᱫᱚ ᱵᱞᱚᱜᱟᱨ ᱠᱟᱹᱱᱟᱹᱧ, ᱡᱚᱛᱚ ᱟᱨᱴᱤᱥᱴ ᱢᱮᱱᱟᱜ ᱠᱚᱣᱟ᱾ ᱱᱚᱛᱮ ᱨᱮ ᱩᱨᱢᱤᱞᱟ ᱢᱟᱨᱰᱤ, ᱟᱨ ᱱᱚᱛᱮ ᱨᱮ ᱵᱚᱨᱥᱟ ᱥᱤᱝ, ᱟᱨ ये एक्चुअल में बहुत दूर से है। आपका नाम पता नहीं है? अंकित बागची। अंकित बागची, बंगाल से ना? बंगाल से। हाँ, ᱟᱨ ᱱᱤᱨᱩᱯᱚᱢᱟ, ᱯᱚᱨᱮᱱᱤᱫᱷᱤ, ᱨᱟᱡᱮᱱᱫᱨᱚ ᱥᱚᱨᱮᱱ, अद्विती सिंह, अद्विता, अद्विता, ठीक है, वही है। ᱴᱷᱤᱠ ᱜᱮᱭᱟ᱾ ᱧᱩᱛᱩᱢ ᱜᱮ ᱪᱮᱫ ᱪᱚ ᱱᱚᱝᱠᱟᱭ ᱫᱚᱦᱚ ᱞᱮᱫ, ᱵᱚᱫᱚᱞ᱾ ᱦᱟᱺᱰᱤ ᱫᱚᱦᱚᱭ ᱯᱮ ᱟᱨ ᱢᱤᱫ ᱫᱷᱟᱣ ᱵᱚᱱ ᱤᱭᱟᱹᱭᱟ᱾ ᱪᱮᱫ ᱚᱱᱟ ᱫᱚ? ᱤᱭᱟᱹ, ᱫᱷᱟᱹᱭ ᱵᱩᱲᱦᱤ᱾ ᱱᱩᱭ ᱧᱩᱛᱩᱢ ᱨᱩᱣᱟᱹᱲ ᱵᱚᱱ᱾ ᱦᱮᱸ? ᱱᱤᱢ ᱫᱟᱠᱟ ᱫᱚ ᱵᱟᱵᱚ ᱡᱚᱢᱟ? ᱱᱤᱢ ᱫᱟᱠᱟ ᱫᱚ ᱵᱟᱝᱟ, ᱤᱭᱟᱹ, ᱵᱩᱠᱟᱹ ᱥᱚᱲᱮ, ᱵᱩᱠᱟᱹ ᱥᱚᱲᱮ᱾ ᱱᱚᱰᱮ ᱠᱚ ᱟᱹᱜᱩᱭ ᱠᱟᱱᱟ᱾ ᱦᱳᱭ᱾ ᱟᱨ ᱱᱚᱰᱮ ᱫᱚ ᱱᱩᱭ ᱫᱚ ᱥᱚᱧᱡᱩ ᱢᱟᱨᱰᱤ, ᱫᱤᱯᱚᱠ ᱥᱤᱝ ᱵᱟᱨᱤ, ᱮᱠᱮ ᱮᱭ, ᱥᱚᱧᱡᱩ ᱢᱟᱨᱰᱤ ᱚᱠᱚᱭᱟ? ᱢᱟᱢᱩᱱᱤ, ᱢᱟᱢᱩᱱᱤ᱾ ᱭᱮᱥ, ᱠᱞᱤᱭᱟᱨ ᱢᱮ᱾ ᱤᱧ ᱥᱚᱧᱡᱩ ᱢᱟᱨᱰᱤ᱾ ᱵᱚᱨᱥᱟ ᱢᱟᱨᱰᱤ᱾ ᱟᱨ ᱱᱚᱛᱮ ᱨᱮ ᱡᱚᱛᱚ ᱦᱚᱲ ᱜᱮ ᱢᱮᱱᱟᱜ ᱠᱚᱣᱟ᱾ ᱵᱟᱵᱟ ᱵᱷᱤᱡᱩᱣᱟᱞ ᱟᱨᱴ, ᱱᱩᱭ ᱫᱚ ᱭᱚᱝ ᱮᱰᱤᱴᱚᱨ, ᱯᱮᱯᱟᱨ ᱠᱚᱨᱮ ᱧᱩᱛᱩᱢ ᱛᱟᱭ ᱚᱰᱚᱠ ᱟᱠᱟᱱᱟ, ᱟᱥᱤᱥ, ᱡᱟᱦᱟᱸᱭ ᱫᱚ 50,000 ᱢᱟᱥᱚᱠ ᱦᱚᱭ᱾ ᱟᱨ ᱱᱚᱛᱮ ᱨᱮ ᱦᱚ ᱦᱤᱨᱳᱭᱤᱱ, ᱦᱚ ᱠᱳᱨᱤᱭᱳᱜᱨᱟᱯᱷᱟᱨ ᱠᱟᱡᱚᱞ, ᱟᱨ ᱱᱩᱭ ᱫᱚ ᱟᱥᱟᱢ ᱫᱤᱥᱚᱢ ᱠᱩᱲᱤ᱾ ᱩᱱᱤ ᱫᱚ ᱠᱟᱡᱚᱞ᱾ ᱟᱨ ᱱᱚᱛᱮ ᱨᱮ ᱜᱩᱞᱥᱚᱱ ᱵᱷᱟᱭ ᱫᱟᱬᱟᱱ ᱠᱟᱱᱟ, ᱱᱚᱛᱮ ᱨᱮ ᱵᱚᱱᱚ ᱵᱷᱟᱭ, ᱟᱨ ᱱᱩᱭ ᱫᱚ ᱪᱳᱭᱛᱚᱱ ᱯᱨᱚᱥᱟᱫᱽ ᱢᱩᱨᱢᱩ, the great management people. ᱥᱮᱛᱟᱜ ᱥᱮᱱ ᱜᱮ ᱜᱟᱱᱚᱜ ᱠᱟᱱᱟ ᱪᱮᱫ? ᱡᱟᱦᱳ, ᱡᱟᱦᱟᱸ ᱛᱤᱱᱟᱹᱜ ᱦᱚᱲ ᱱᱚᱰᱮ ᱵᱚ ᱦᱮᱡ ᱥᱮᱴᱮᱨ ᱟᱠᱟᱱᱟ, ᱡᱚᱛᱚ ᱠᱚᱜᱮ ᱤᱧ ᱯᱟᱦᱴᱟ ᱥᱮᱱ ᱠᱷᱚᱱ ᱡᱚᱦᱟᱨ ᱟᱨ ᱟᱹᱰᱤ ᱟᱹᱰᱤ ᱥᱟᱨᱦᱟᱣ ᱡᱚᱛᱚ ᱦᱚᱲ ᱵᱚ ᱦᱮᱡ ᱟᱠᱟᱱᱟ, ᱡᱟᱦᱟᱸ ᱛᱤᱱᱟᱹᱜ ᱵᱚ ᱥᱮᱴᱮᱨ ᱟᱠᱟᱱ ᱨᱮᱦᱚᱸ᱾ ᱡᱟᱦᱟᱸ ᱛᱮᱦᱮᱧ ᱱᱚᱣᱟ ᱯᱷᱟᱥᱴ ᱟᱹᱫᱤᱵᱟᱹᱥᱤ ᱯᱷᱤᱞᱢ ᱟᱨ ᱟᱞᱵᱟᱢ ᱟᱨᱴᱤᱥᱴ ᱟᱨ ᱴᱮᱠᱱᱤᱥᱤᱭᱟᱱ ᱜᱮᱴ ᱴᱩᱜᱮᱫᱟᱨ ᱨᱮ ᱱᱚᱣᱟ ᱨᱮᱭᱟᱜ ᱢᱩᱞ ᱩᱫᱽᱫᱮᱥᱥᱚ ᱡᱟᱦᱟᱸ ᱛᱟᱦᱮᱸ ᱞᱮᱱᱟ ᱡᱮ ᱡᱚᱛᱚ ᱟᱵᱚ ᱟᱨᱴᱤᱥᱴ ᱠᱚ, ᱴᱮᱠᱱᱤᱥᱤᱭᱟᱱ ᱠᱚ, ᱱᱚᱣᱟ ᱤᱱᱰᱟᱥᱴᱨᱤ ᱨᱮᱱ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱡᱚᱛᱚ ᱦᱚᱲ ᱱᱚᱰᱮ ᱜᱮᱴ ᱴᱩᱜᱮᱫᱟᱨ ᱢᱤᱫᱴᱤᱡ ᱡᱩᱢᱤᱫ ᱞᱮᱠᱟ ᱛᱟᱦᱮᱱ ᱛᱮ, ᱡᱟᱦᱟᱸ ᱫᱤᱯᱚᱠ ᱵᱷᱟᱭ ᱛᱟᱹᱠᱤᱱ ᱠᱤᱱ ᱞᱟᱹᱭ ᱠᱮᱜᱼᱟ ᱡᱮ ᱡᱚᱛᱚ ᱦᱚᱲᱟᱜ ᱟᱭᱰᱤᱭᱟ, ᱡᱚᱛᱚ ᱦᱚᱲᱟᱜ ᱪᱮᱫ ᱞᱮᱠᱟ ᱢᱮᱱᱟᱜ ᱵᱚᱱᱟ, ᱪᱮᱫ ᱞᱮᱠᱟ ᱵᱩᱜᱤ ᱵᱟᱹᱲᱤᱡ ᱠᱚ ᱡᱚᱛᱚ ᱦᱚᱲᱟᱜ ᱵᱚ ᱵᱟᱲᱟᱭ ᱧᱟᱢᱮᱜᱼᱟ, ᱚᱱᱟ ᱞᱟᱹᱜᱤᱫ ᱛᱮᱦᱮᱧᱟᱜ ᱱᱚᱣᱟ ᱜᱮᱴ ᱴᱩᱜᱮᱫᱟᱨ ᱫᱚ ᱫᱚᱦᱚ ᱟᱠᱟᱱᱟ᱾ ᱛᱚ ᱱᱚᱝᱠᱟ ᱜᱮ ᱟᱵᱚ ᱱᱚᱣᱟ ᱢᱟ ᱯᱷᱟᱥᱴ ᱠᱟᱱᱟ, ᱟᱨᱦᱚᱸ ᱱᱟᱦᱟᱜ ᱦᱤᱡᱩᱜ ᱠᱟᱱ ᱥᱮᱨᱢᱟ ᱦᱚᱸ ᱱᱚᱝᱠᱟ ᱜᱮ ᱱᱚᱣᱟ ᱜᱮᱴ ᱴᱩᱜᱮᱫᱟᱨ ᱱᱟᱦᱟᱜ ᱚᱨᱜᱟᱱᱟᱭᱤᱡᱽ ᱦᱩᱭᱩᱜ ᱢᱟ᱾ ᱛᱟᱠᱤ ᱟᱵᱚᱣᱟᱜ ᱦᱟᱞᱪᱟᱞ ᱡᱚᱛᱚ ᱦᱚᱲᱟᱜ ᱵᱚ ᱵᱟᱲᱟᱭ ᱫᱟᱲᱮᱭᱟᱜ ᱢᱟ᱾ ᱟᱨ ᱡᱟᱦᱟᱸ ᱱᱚᱰᱮ ᱡᱚᱛᱚ ᱦᱚᱲ ᱠᱚ ᱦᱮᱡ ᱟᱠᱟᱱᱟ, ᱫᱤᱯᱚᱠ ᱫᱟ ᱛᱟᱠᱚ, ᱥᱤᱱᱤᱭᱟᱨ ᱠᱚ ᱟᱨ ᱡᱩᱱᱤᱭᱟᱨ ᱠᱚ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱵᱚ ᱱᱚᱣᱟ ᱟᱵᱚ ᱥᱟᱱᱛᱟᱲ ᱤᱱᱰᱟᱥᱴᱨᱤ ᱢᱟᱲᱟᱝ ᱥᱮᱫ ᱵᱚ ᱞᱟᱦᱟ ᱤᱫᱤ ᱢᱟ᱾ ᱟᱨ ᱱᱤᱛᱚᱜ ᱫᱚ ᱤᱱᱟᱹ ᱞᱟᱹᱭ ᱠᱟᱛᱮ ᱤᱧᱟᱹᱜ ᱵᱷᱤᱰᱤᱭᱳ ᱫᱚ ᱢᱩᱪᱟᱹᱫ᱾ ᱵᱟᱹᱧ ᱮᱠᱥᱯᱮᱠᱴ ᱞᱮᱜᱼᱟ ᱥᱩᱨᱮᱱᱫᱨᱚ ᱫᱟ ᱛᱟᱹᱠᱤᱱ ᱠᱤᱱ ᱦᱮᱡ ᱟᱠᱟᱱᱟ᱾ ᱟᱨ ᱫᱟᱫᱟ ᱛᱮ ᱱᱚᱰᱮ ᱡᱟᱦᱟᱸ ᱜᱚᱱᱮᱥ ᱫᱟ ᱛᱟᱹᱠᱤᱱ ᱫᱟᱫᱟ ᱢᱮᱱᱟᱜ ᱠᱚᱣᱟ, ᱫᱤᱱᱮᱥ ᱫᱟ, ᱛᱚ ᱱᱩᱠᱩᱣᱟᱜ ᱯᱷᱤᱞᱢ ᱱᱟᱦᱟᱜ ᱚᱞᱨᱮᱰᱤ ᱨᱤᱞᱤᱡᱽ, ᱢᱟᱱᱮ ᱯᱨᱤᱢᱤᱭᱟᱨ ᱥᱳ ᱫᱚ ᱦᱩᱭ ᱞᱮᱱᱟ᱾ ᱛᱚ ᱵᱟᱨᱤᱯᱟᱫᱟ ᱨᱮ ᱱᱟᱦᱟᱜ ᱯᱟᱞᱮ 9 ᱛᱟᱹᱨᱤᱠᱷ ᱦᱤᱞᱳᱜ ᱚᱱᱟ ᱨᱤᱞᱤᱡᱚᱜ ᱠᱟᱱᱟ᱾ ᱛᱚ ᱤᱧ ᱫᱚ ᱦᱟᱸᱜ ᱤᱧ ᱛᱟᱦᱮᱸ ᱫᱟᱲᱮᱭᱟᱜᱼᱟ ᱪᱮ ᱵᱟᱝᱟ ᱵᱟᱹᱧ ᱵᱟᱲᱟᱭᱟ, ᱤᱧᱟᱹᱜ ᱵᱮᱝᱠᱚᱠ ᱴᱤᱠᱤᱴ ᱟᱠᱟᱱᱟ᱾ ᱵᱟᱴ ᱵᱮᱝᱠᱚᱠ ᱤᱧ ᱥᱮᱱ ᱮᱱ, ᱡᱟᱦᱟᱸ ᱴᱷᱮᱱ ᱤᱧ ᱥᱮᱱ ᱮᱱ, ᱱᱩᱠᱩᱣᱟᱜ ᱢᱩᱵᱷᱤ ᱱᱟᱦᱟᱜ ᱢᱤᱫ ᱫᱷᱟᱣ ᱤᱧ ᱯᱨᱚᱢᱳᱴ ᱟᱱᱟ ᱚᱱᱛᱮ ᱨᱮᱦᱚᱸ᱾ ᱟᱨ ᱛᱮᱦᱮᱧ ᱤᱧ ᱟᱯᱮ ᱡᱚᱛᱚ ᱦᱚᱲ ᱠᱚ ᱡᱟᱦᱟᱸ ᱤᱧᱟᱹᱜ 2,20,000 ᱥᱟᱱᱛᱷᱟᱞ ᱥᱟᱵᱥᱠᱨᱟᱭᱵᱟᱨ ᱢᱮᱱᱟᱜ ᱯᱮᱭᱟ, ᱟᱵᱚᱣᱟᱜ ᱥᱟᱱᱛᱷᱟᱞᱟᱜ ᱢᱩᱵᱷᱤ ᱠᱟᱱᱟ, ᱟᱵᱚᱨᱤᱱ ᱦᱚᱲ ᱠᱚ ᱵᱮᱱᱟᱣ ᱟᱠᱟᱫᱼᱟ᱾ ᱟᱥᱟᱭᱮᱫ ᱟᱹᱧ ᱵᱟᱨᱤᱯᱟᱫᱟ ᱨᱮ 9 ᱛᱟᱹᱨᱤᱠᱷ ᱨᱤᱞᱤᱡᱚᱜ ᱠᱟᱱᱟ, ᱫᱟᱫᱟ ᱛᱟᱹᱠᱤᱱ ᱜᱤᱧ ᱠᱩᱞᱤ ᱠᱤᱱᱟ, ᱟᱨ ᱣᱟᱨᱞᱰ ᱣᱟᱭᱤᱡ ᱨᱮ ᱛᱤᱥ ᱨᱤᱞᱤᱡᱚᱜᱼᱟ? ᱱᱤᱛᱚᱝ ᱡᱟᱦᱟᱸ ᱞᱮᱠᱟᱱᱟᱜ ᱯᱷᱤᱞᱢ ᱛᱟᱵᱚ ᱠᱟᱹᱢᱤ ᱨᱮᱜᱮ ᱠᱤᱪᱷᱩ ᱜᱟᱱ ᱢᱮᱱᱟᱜᱼᱟ᱾ ᱟᱫᱚ ᱮᱱᱨᱮᱦᱚᱸ ᱥᱟᱱᱛᱟᱞ ᱵᱷᱟᱨᱡᱚᱱ ᱫᱚ ᱱᱟᱦᱟᱜ 9 ᱛᱟᱹᱨᱤᱠᱷ ᱞᱤᱧ ᱪᱷᱟᱹᱴᱭᱟᱹᱨ ᱩᱛᱟᱹᱨᱮᱜᱼᱟ, ᱡᱟᱦᱟᱸ ᱛᱤᱱᱟᱹᱜ ᱥᱤᱱᱮᱢᱟ ᱦᱚᱞ ᱞᱤᱧ ᱧᱟᱢᱮᱜᱼᱟ᱾ ᱟᱨ ᱠᱷᱟᱥ ᱠᱟᱨ ᱫᱚ ᱱᱟᱦᱟᱜ ᱯᱚᱭᱮᱱᱴ ᱠᱟᱱᱟ ᱟᱵᱚ ᱡᱟᱦᱟᱸ ᱥᱟᱱᱛᱟᱲ ᱵᱟᱦᱩᱞ ᱮᱞᱟᱠᱟ, ᱡᱟᱦᱟᱸ ᱞᱮᱠᱟ ᱦᱩᱭᱱᱟ ᱡᱷᱟᱲᱠᱷᱚᱸᱰ, ᱵᱤᱦᱟᱨ, ᱩᱲᱤᱥᱥᱟ, ᱵᱮᱝᱜᱚᱞ, ᱪᱷᱚᱛᱛᱤᱥᱜᱚᱲ, ᱱᱮᱯᱟᱞ ᱟᱨ ᱟᱥᱟᱢ, ᱱᱚᱣᱟ ᱢᱟᱱᱮ ᱥᱟᱛᱴᱤ ᱥᱴᱮᱴ ᱱᱟᱦᱟᱜ ᱪᱩᱱᱟᱹᱣ ᱠᱟᱱᱟ ᱱᱚᱣᱟ ᱯᱷᱤᱞᱢ ᱢᱟᱨᱠᱮᱴᱤᱝ ᱞᱟᱹᱜᱤᱫ᱾ ᱟᱨ ᱱᱚᱰᱮ ᱤᱧ ᱭᱩᱯᱷᱳ ᱥᱟᱶᱛᱮ ᱴᱟᱭ ᱟᱯ ᱠᱟᱛᱮ ᱱᱟᱦᱟᱜ 540 ᱴᱤ ᱥᱤᱱᱮᱢᱟ ᱦᱚᱞ ᱤᱧ ᱧᱟᱢᱮᱜᱼᱟ᱾ ᱟᱫᱚ ᱧᱮᱞ ᱤᱧ ᱱᱚᱰᱮ ᱡᱟᱦᱟᱸᱭ ᱢᱟᱨᱠᱮᱴᱤᱝ ᱥᱤᱥᱴᱮᱢ ᱨᱮ ᱵᱩᱠᱟᱨ ᱠᱚ, ᱰᱤᱥᱴᱨᱤᱵᱤᱭᱩᱴᱚᱨ ᱠᱚ ᱥᱟᱶ ᱠᱚᱱᱴᱮᱠᱴ ᱦᱩᱭ ᱤᱫᱤᱜᱼᱟ, ᱚᱱᱠᱟ ᱚᱱᱠᱟ ᱜᱮ ᱱᱟᱦᱟᱜ ᱚᱱᱟ ᱯᱷᱤᱞᱢ ᱤᱧ ᱯᱟᱥᱱᱟᱣ ᱤᱫᱤᱭᱟ᱾ ᱦᱳᱭ, ᱟᱹᱰᱤ ᱢᱟᱨᱟᱝ ᱚᱯᱚᱨᱪᱩᱱᱤᱴᱤ ᱠᱟᱱᱟ ᱥᱟᱱᱛᱟᱞ ᱤᱱᱰᱟᱥᱴᱨᱤ ᱵᱟᱠᱷᱨᱟ᱾ ᱢᱤᱫ ᱫᱷᱟᱣ ᱨᱮ 500 ᱴᱤ ᱦᱚᱞ ᱧᱟᱢ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱡᱩᱫᱤ ᱛᱮᱦᱮᱧ ᱱᱚᱣᱟ 500 ᱴᱤ ᱦᱚᱞ ᱨᱮ ᱟᱵᱚ ᱯᱟᱨ ᱥᱳ ᱨᱮ ᱮᱴᱞᱤᱥᱴ ᱫᱷᱚᱨᱚ 250-250 ᱥᱳ ᱦᱚᱲ ᱦᱚᱸᱵᱚᱱ ᱥᱮᱱ ᱟᱠᱟᱱᱟ, ᱮᱱᱠᱷᱟᱱ ᱟᱵᱚᱣᱟᱜ ᱢᱤᱫᱴᱟᱝ ᱧᱩᱛᱩᱢ ᱛᱟᱦᱮᱱᱟ, ᱦᱚᱲᱟᱜ ᱯᱟᱹᱛᱭᱟᱹᱣ ᱛᱟᱦᱮᱱᱟ, ᱦᱚᱞ ᱢᱟᱹᱞᱤᱠᱟᱜ ᱯᱟᱹᱛᱭᱟᱹᱣ ᱛᱟᱦᱮᱱᱟ᱾ ᱟᱨ ᱤᱧᱤᱧ ᱟᱥᱟᱭᱟ ᱟᱯᱮ ᱟᱹᱰᱤᱜᱟᱱ ᱥᱟᱯᱳᱨᱴ ᱯᱮ ᱮᱢᱟ, ᱤᱧᱟᱹᱜ ᱡᱟᱦᱟᱸ ᱛᱤᱱᱟᱹᱜ ᱵᱷᱤᱭᱩᱣᱟᱨᱥ ᱢᱮᱱᱟᱜ ᱯᱮᱭᱟ᱾ ᱟᱨ ᱟᱵᱚ ᱥᱟᱱᱛᱟᱲ ᱡᱟᱦᱟᱸ ᱢᱩᱵᱷᱤ ᱢᱮᱱᱟᱜᱼᱟ ᱟᱵᱚᱣᱟᱜ ᱠᱟᱱᱟ, ᱯᱞᱤᱡᱽ ᱥᱮᱱᱚᱜ ᱯᱮ ᱟᱨ ᱧᱮᱞ ᱯᱮ ᱡᱚᱛᱚ ᱦᱚᱲ, ᱤᱧ ᱯᱟᱦᱴᱟ ᱠᱷᱚᱱ ᱱᱮᱦᱚᱨ ᱛᱟᱦᱮᱱᱟ᱾ ᱟᱨ ᱠᱚᱝᱜᱨᱟᱪ ᱟᱹᱵᱤᱱ ᱵᱟᱱᱟ ᱦᱚᱲᱟᱜ ᱢᱩᱵᱷᱤ ᱵᱟᱠᱷᱨᱟ, ᱟᱹᱰᱤᱜᱟᱱ ᱵᱟᱨ ᱯᱮ ᱥᱮᱨᱢᱟ ᱠᱷᱚᱱ ᱠᱚ ᱢᱮᱦᱱᱚᱛᱮᱜᱼᱟ᱾ ᱟᱢ ᱦᱚᱸ ᱩᱱᱟᱹᱜ ᱱᱟᱯᱟᱭ ᱛᱮᱞᱟᱝ ᱠᱟᱹᱢᱤ ᱠᱟᱱᱟ᱾ ᱟᱨ ᱞᱚᱵᱚ ᱵᱚᱭᱦᱟ ᱡᱟᱦᱟᱸ ᱪᱮᱱᱮᱞ ᱤᱧ ᱢᱟ ᱟᱹᱰᱤ ᱢᱟᱲᱟᱝ ᱨᱮᱜᱮᱧ ᱥᱟᱵᱥᱠᱨᱟᱭᱤᱵ ᱟᱠᱟᱫ ᱟᱨ ᱟᱹᱰᱤ ᱱᱟᱯᱟᱭᱤᱧ ᱵᱩᱡᱷᱟᱹᱣᱮᱫᱼᱟ ᱥᱮ ᱟᱵᱚ ᱛᱮᱦᱮᱧ ᱤᱱᱴᱟᱨᱱᱮᱥᱱᱟᱞ ᱵᱞᱚᱜᱟᱨ ᱞᱮᱠᱟᱛᱮ ᱞᱚᱵᱚ ᱠᱚ ᱴᱷᱤᱠᱟᱹᱭ ᱠᱟᱱᱟ᱾ ᱦᱮᱸ᱾ ᱟᱨ ᱡᱟᱢᱥᱮᱫᱽᱯᱩᱨ ᱯᱨᱚᱛᱷᱚᱢ ᱫᱷᱟᱣ ᱞᱤᱧ ᱧᱟᱯᱟᱢ ᱞᱮᱱᱟ ᱤᱧᱟᱹᱜ ᱤᱱᱴᱟᱨᱵᱷᱤᱭᱩ ᱦᱟᱛᱟᱣ ᱞᱟᱹᱜᱤᱫ᱾ ᱟᱫᱚ ᱩᱱ ᱡᱚᱠᱷᱚᱱ ᱜᱮ ᱢᱚᱱᱮ ᱨᱮ ᱛᱟᱦᱮᱸ ᱠᱟᱱᱟ ᱥᱮ ᱞᱚᱵᱚ ᱡᱟᱦᱟᱸ ᱛᱤᱥ ᱢᱤᱫᱴᱟᱝ ᱢᱟᱨᱟᱝ ᱠᱟᱹᱢᱤ ᱠᱚᱨᱟᱣᱟ᱾ ᱟᱨ ᱛᱮᱦᱮᱧ ᱱᱤᱦᱟᱹᱛ, ᱱᱤᱦᱟᱹᱛ ᱫᱟᱫᱟ᱾ ᱤᱧ ᱟᱹᱰᱤ ᱜᱚᱨᱚᱵᱽ ᱤᱧ ᱵᱩᱡᱷᱟᱹᱣᱮᱫᱼᱟ᱾ ᱦᱮᱸ, ᱱᱚᱣᱟ ᱜᱮ ᱤᱧᱟᱹᱜ ᱟᱥᱟ ᱛᱟᱦᱮᱸ ᱞᱮᱱᱟ, ᱡᱟᱦᱟᱸᱭ ᱦᱚᱲ ᱠᱚ ᱥᱟᱯᱳᱨᱴ ᱟᱠᱟᱫ ᱛᱤᱧᱟᱹ, ᱥᱯᱮᱥᱟᱞᱤ ᱢᱟᱱᱮ ᱫᱟᱨᱮ ᱨᱚᱦᱚᱭ, ᱛᱟᱨᱯᱚᱨᱮ ᱚᱱᱟᱨᱮ ᱫᱟᱜ ᱠᱚ ᱫᱩᱞᱟᱜ ᱛᱟᱦᱮᱸᱫ, ᱩᱱᱠᱩ ᱫᱚ ᱱᱩᱠᱩ ᱠᱟᱱᱟ ᱠᱚ᱾ ᱛᱚ ᱤᱧ ᱢᱟᱨᱟᱝ ᱠᱟᱛᱮ ᱡᱟᱦᱟᱱᱟᱜ ᱢᱤᱫᱴᱟᱝ ᱢᱟᱨᱟᱝ ᱡᱤᱱᱤᱥᱤᱧ ᱠᱚᱨᱟᱣ ᱢᱟ, ᱟᱯᱮ ᱠᱚᱣᱟᱜ ᱥᱚᱱᱢᱟᱱᱤᱧ ᱫᱚᱦᱚᱭ ᱢᱟ, ᱚᱱᱟᱜᱮ ᱢᱟᱨᱟᱝ ᱠᱟᱛᱷᱟ ᱠᱟᱱᱟ᱾ ᱟᱨ ᱡᱩᱫᱤ ᱤᱧ ᱠᱟᱹᱴᱤᱡ ᱪᱟᱞᱟᱝ ᱥᱟᱵᱥᱠᱨᱟᱭᱵᱟᱨ ᱤᱧ ᱜᱮᱱ ᱠᱮᱫ ᱠᱚᱣᱟ, ᱟᱯᱮ ᱫᱚᱯᱮ ᱦᱟᱨᱟ ᱨᱟᱠᱟᱵ ᱠᱤᱫᱤᱧᱟ, ᱛᱟᱨᱯᱚᱨᱮ ᱪᱮᱫ ᱞᱮᱠᱟᱨᱮ ᱤᱧᱟᱹᱜ ᱡᱟᱸᱜᱟ ᱛᱤᱧ ᱛᱟᱲᱟᱢᱟ, ᱚᱱᱟ ᱫᱚ ᱤᱧᱟᱹᱜ ᱨᱟᱹᱥᱠᱟᱹ᱾ ᱦᱮᱸ, ᱛᱚ ᱟᱹᱰᱤ ᱟᱹᱰᱤ ᱥᱟᱨᱦᱟᱣ᱾ ᱟᱨ ᱟᱹᱰᱤ ᱵᱮᱥᱤᱧ ᱵᱩᱡᱷᱟᱹᱣ ᱠᱮᱜᱼᱟ ᱟᱵᱮᱱ ᱥᱟᱶ ᱧᱟᱯᱟᱢ ᱠᱟᱛᱮ᱾ ᱫᱤᱱᱮᱥ ᱫᱟ ᱥᱟᱶ ᱯᱮᱦᱞᱤ ᱵᱟᱨᱤᱧ ᱧᱟᱯᱟᱢ ᱠᱟᱱᱟ᱾ ᱚᱱᱟᱜᱤᱧ ᱢᱮᱛᱟᱫ ᱯᱮᱭᱟ, ᱫᱟᱫᱟ ᱛᱟᱠᱚᱣᱟᱜ ᱢᱩᱵᱷᱤ ᱦᱤᱡᱩᱜ ᱠᱟᱱᱟ, ᱥᱟᱱᱛᱟᱲ ᱵᱷᱟᱨᱡᱚᱱ ᱟᱨ ᱦᱤᱱᱫᱤ ᱵᱷᱟᱨᱡᱚᱱ ᱨᱮᱱᱟᱜ ᱦᱤᱡᱩᱜᱼᱟ, ᱯᱞᱤᱡ ᱥᱟᱯᱳᱨᱴ ᱯᱮ᱾ ᱮᱠᱪᱩᱭᱮᱞᱤ ᱵᱤᱥᱟᱞ ᱞᱤᱧ ᱦᱮᱡ ᱟᱠᱟᱱᱟ ᱟᱨ ᱰᱟᱢᱵᱩ ᱞᱤᱧ ᱧᱮᱞᱮᱜᱼᱟ᱾ ᱤᱧ ᱵᱟᱠᱷᱨᱟ ᱫᱚ ᱵᱟᱝᱟ, ᱮᱠᱪᱩᱭᱮᱞᱤ ᱠᱚᱨᱚᱱ ᱤᱧ ᱥᱟᱶ ᱦᱮᱡ ᱟᱠᱟᱱᱟ᱾ ᱱᱚᱛᱮ ᱨᱮ ᱠᱚᱨᱚᱱ ᱢᱮᱱᱟᱭᱟ᱾ ᱮᱠᱪᱩᱭᱮᱞᱤ ᱡᱚᱛᱚ ᱦᱚᱲ ᱤᱧ ᱮᱠᱞᱟ ᱠᱚ ᱵᱟᱹᱜᱤᱭᱟᱫᱤᱧ ᱛᱟᱦᱮᱸᱫ, ᱛᱚ ᱨᱩᱢ ᱨᱮ ᱮᱠᱞᱟᱧ ᱛᱟᱦᱮᱸ ᱞᱮᱱᱟ, ᱠᱚᱨᱚᱱᱮ ᱠᱚᱞ ᱟᱫᱤᱧᱟ, "ᱛᱷᱤᱨ ᱦᱟᱛᱟᱲᱚᱜ ᱢᱮᱥᱮ, ᱵᱞᱚᱜᱤᱝ ᱮᱫ ᱟᱹᱧ᱾" ᱩᱱᱤ ᱚᱯᱷᱟᱨ ᱮ ᱞᱟᱹᱭᱮᱫ ᱛᱮ ᱟᱫᱚ ᱦᱮᱸ᱾ ᱮᱠᱪᱩᱭᱮᱞᱤ ᱵᱤᱥᱟᱞ ᱞᱤᱧ ᱦᱮᱡ ᱟᱠᱟᱱᱟ᱾ ᱮᱠᱪᱩᱭᱮᱞᱤ ᱡᱟᱦᱟᱸ ᱛᱤᱱ ᱡᱚᱠᱷᱚᱱ ᱴᱟᱭᱤᱢ ᱞᱮ ᱧᱟᱢᱟ, ᱵᱤᱥᱟᱞ ᱫᱚ ᱥᱚᱯᱤᱝ ᱵᱟᱠᱷᱨᱟ ᱫᱚ ᱵᱟᱝᱠᱷᱟᱱ ᱴᱟᱭᱤᱢ ᱯᱟᱥ ᱵᱟᱠᱷᱨᱟ ᱮᱠᱪᱩᱭᱮᱞᱤ ᱦᱤᱡᱩᱜᱼᱟ᱾ ᱛᱚᱵᱮ ᱱᱚᱰᱮ ᱰᱟᱢᱵᱩᱞ ᱞᱤᱧ ᱧᱮᱞᱮᱫᱼᱟ, ᱱᱚᱰᱮ ᱵᱮᱥ ᱵᱮᱥ ᱵᱮᱰ ᱠᱚ ᱢᱮᱱᱟᱜᱼᱟ᱾ ᱮᱠᱪᱩᱭᱮᱞᱤ ᱦᱚᱞᱟ ᱯᱨᱳᱜᱨᱟᱢ ᱠᱷᱚᱱ ᱨᱩᱣᱟᱹᱲ ᱠᱟᱛᱮ ᱯᱩᱨᱟᱹ ᱡᱟᱹᱯᱤᱫ ᱠᱮᱜ ᱟᱹᱧ, ᱟᱹᱰᱤ ᱧᱤᱫᱟᱹ ᱞᱮᱱᱟ, ᱨᱟᱸᱜᱟᱣ ᱞᱮᱱᱟᱞᱮ᱾ ᱟᱨ ᱯᱨᱳᱜᱨᱟᱢ ᱩᱱᱟᱹᱜ ᱡᱟᱹᱥᱛᱤ ᱤᱱᱴᱟᱨᱮᱥᱴᱤᱝ ᱪᱮᱫ ᱦᱚᱸ ᱵᱟᱹᱧ ᱵᱩᱡᱷᱟᱹᱣ ᱞᱮᱫᱼᱟ᱾ ᱱᱚᱝᱠᱟ ᱡᱚᱛᱚ ᱦᱚᱲ ᱥᱟᱞᱟᱜ ᱧᱟᱯᱟᱢ ᱵᱟᱠᱷᱨᱟ ᱦᱮᱡ ᱞᱮᱱᱟᱹᱧ᱾ ᱟᱨ ᱛᱮᱦᱮᱧ ᱦᱩᱱᱟᱹᱝ ᱤᱭᱟᱹ ᱥᱮᱱᱚᱜ ᱨᱮᱭᱟᱜ ᱛᱟᱦᱮᱸ ᱞᱮᱱᱟ, ᱚᱲᱟᱜ ᱛᱮ ᱥᱮᱱᱚᱜ ᱨᱮᱭᱟᱜ ᱛᱟᱦᱮᱸ ᱞᱮᱱᱟ, ᱵᱟᱴ ᱵᱟᱹᱧ ᱥᱮᱱ ᱟᱠᱟᱱᱟ᱾ ᱛᱮᱦᱮᱧ ᱨᱩᱢ ᱨᱮᱜᱮ ᱨᱮᱥᱴ ᱮᱫ ᱛᱟᱦᱮᱱ ᱯᱩᱨᱟᱹ ᱫᱤᱱ, ᱵᱷᱤᱰᱤᱭᱳ ᱠᱚ ᱮᱰᱤᱴ ᱵᱟᱲᱟ ᱠᱮᱜ ᱟᱹᱧ᱾ ᱟᱨ ᱠᱚᱨᱚᱱ ᱦᱮᱡ ᱮᱱᱟ, ᱛᱚ ᱧᱟᱯᱟᱢ ᱛᱮᱦᱮᱧ ᱯᱩᱨᱟᱹ ᱵᱟᱨᱤᱯᱟᱫᱟ ᱨᱮ ᱠᱟᱹᱴᱤᱡ ᱤᱭᱟᱹ ᱡᱚᱢ ᱦᱩᱭᱩᱜᱼᱟ ᱱᱟᱦᱟᱜ, ᱪᱮᱫ, ᱢᱳᱢᱳᱥ ᱠᱚ, ᱪᱟᱴ ᱠᱚ ᱠᱟᱹᱴᱤᱡ ᱤᱧ ᱡᱚᱢ ᱵᱟᱲᱟ ᱧᱚᱜᱟ ᱛᱮᱦᱮᱧ ᱞᱟᱥᱴ ᱨᱮ᱾ ᱡᱚᱢ ᱵᱟᱲᱟ ᱠᱟᱛᱮ ᱜᱟᱯᱟ ᱚᱲᱟᱜ ᱛᱮᱧ ᱥᱮᱱᱚᱜᱼᱟ, ᱚᱲᱟᱜ ᱦᱚᱲ ᱥᱟᱞᱟᱜ ᱜᱟᱯᱟ ᱯᱩᱨᱟᱹ ᱛᱟᱦᱮᱱᱟ ᱱᱟᱦᱟᱜ ᱤᱧ᱾ ᱟᱨ ᱢᱮᱭᱟᱝ ᱫᱚ ᱚᱰᱚᱠᱚᱜᱼᱟ ᱵᱚᱱ ᱵᱮᱝᱠᱚᱠ᱾ ᱟᱨ ᱪᱮᱫ ᱤᱧ ᱞᱟᱹᱭᱟ, ᱤᱱᱟᱹᱜ ᱜᱮ᱾ ᱯᱷᱞᱟᱭᱤᱴ ᱟᱞᱚᱢ ᱢᱤᱥᱟ, ᱡᱟᱦᱟᱸᱧ ᱢᱮᱛᱟᱢ ᱠᱟᱱᱟ᱾ ᱯᱷᱞᱟᱭᱤᱴ ᱟᱞᱚᱢ ᱢᱤᱥᱟ, ᱫᱤᱱ ᱥᱟᱨᱟ ᱜᱮ᱾ ᱤᱱᱴᱟᱨᱮᱥᱴᱤᱝ ᱠᱟᱛᱷᱟ᱾ ᱪᱮᱫ ᱞᱟᱹᱭ ᱢᱮ? ᱜᱩᱣᱟᱦᱟᱴᱤ ᱠᱷᱚᱱ ᱛᱤᱥ ᱟᱢ ᱥᱟᱶ ᱵᱟᱹᱧ ᱨᱚᱯᱚᱲ ᱮᱱᱟ? ᱦᱮᱸ᱾ ᱤᱱᱟᱹ ᱦᱤᱞᱳᱜ ᱯᱷᱞᱟᱭᱤᱴ ᱢᱤᱥ ᱟᱠᱟᱱᱟ᱾ ᱚᱱᱟ ᱠᱷᱟᱹᱛᱤᱨ ᱜᱤᱧ ᱯᱷᱳᱱ ᱟᱫ ᱢᱮ ᱛᱟᱦᱮᱱᱟ, ᱟᱢ ᱵᱟᱢ ᱨᱤᱥᱤᱵᱷ ᱞᱮᱜᱼᱟ᱾ ᱦᱮᱴᱨᱤᱠ ᱮᱱᱟ᱾ ᱵᱟᱲᱟᱭ ᱠᱟᱛᱮ᱾ ᱵᱟᱲᱟᱭ ᱠᱟᱛᱮ᱾ ᱡᱟᱦᱟᱸ ᱫᱚ ᱡᱟᱦᱟᱸ ᱪᱤᱠᱟᱹᱭᱟ, ᱢᱮᱭᱟᱝ ᱮᱢ ᱪᱟᱞᱟᱜ ᱠᱟᱱᱟ, ᱛᱚ ᱵᱷᱟᱹᱜᱤ ᱛᱮ ᱪᱟᱞᱟᱜ ᱢᱮ, ᱵᱩᱡᱷᱟᱹᱣ᱾ ᱟᱨ ᱯᱷᱞᱟᱭᱤᱴ ᱟᱞᱚᱢ ᱢᱤᱥᱟ, ᱜᱷᱚᱱᱴᱟ ᱢᱟᱲᱟᱝ ᱨᱮ, ᱢᱚᱛᱞᱚᱵ, ᱥᱮᱴᱮᱨᱚᱜ ᱢᱮ᱾ ᱜᱷᱚᱱᱴᱟ ᱵᱟᱝ, ᱤᱱᱴᱟᱨᱱᱮᱥᱱᱟᱞ ᱫᱚ 2 ᱜᱷᱚᱱᱴᱟ ᱞᱟᱜᱟᱜᱼᱟ ᱢᱟᱲᱟᱝ᱾ ᱦᱮᱸ, ᱪᱮᱠ ᱤᱱ ᱡᱟᱦᱟᱸ ᱞᱚᱜᱚᱱ᱾ ᱛᱤᱥ ᱛᱤᱧ ᱤᱧᱟᱹᱜ ᱯᱷᱞᱟᱭᱤᱴ ᱢᱤᱥ ᱮᱱᱟ, ᱤᱱᱟᱹ ᱦᱤᱞᱳᱜ ᱠᱚᱨᱮᱱᱮ ᱯᱷᱳᱱ ᱞᱮᱜᱼᱟ, ᱢᱮᱱᱮᱜᱼᱟ, "ᱭᱟ, ᱯᱷᱞᱟᱭᱤᱴ, ᱟᱢᱟᱜ ᱫᱚ, ᱢᱟᱱᱮ, ᱯᱷᱞᱟᱭᱤᱴ ᱢᱤᱥ ᱨᱮᱭᱟᱜ PhD ᱠᱟᱛᱮᱢ ᱫᱚᱦᱚ ᱟᱠᱟᱫᱼᱟ", ᱢᱮᱱᱮᱜᱼᱟ᱾ "ᱵᱟᱝ ᱭᱟ, ᱵᱟᱭ ᱢᱤᱥᱚᱜᱼᱟ", ᱥᱟᱹᱨᱤ ᱥᱟᱹᱨᱤ ᱜᱮ ᱱᱩᱭ ᱛᱟᱨᱯᱚᱨᱮ ᱫᱚᱥᱟᱨ ᱦᱤᱞᱳᱜ ᱤᱧ ᱠᱚᱞ ᱟᱭ ᱠᱟᱱᱟ ᱠᱤ ᱯᱷᱞᱟᱭᱤᱴ ᱢᱤᱥ ᱮᱱᱟ ᱛᱤᱧ᱾ ᱠᱚᱨᱚᱱᱮ ᱥᱮᱱᱚᱜᱼᱟ ᱞᱟᱹᱭᱮᱫ ᱛᱟᱦᱮᱱ᱾ ᱳ ᱵᱷᱟᱭ ᱥᱟᱦᱟᱵ, ᱱᱚᱣᱟ ᱜᱤᱫᱽᱨᱟᱹ ᱵᱮᱲᱟ ᱯᱮ ᱴᱷᱤᱠᱟᱹᱭᱟ? ᱟᱯᱮ ᱚᱠᱚᱭ ᱠᱚ ᱱᱚᱣᱟ ᱚᱠᱚᱭ ᱜᱤᱫᱽᱨᱟᱹ ᱵᱮᱲᱟ ᱠᱚ ᱠᱤᱨᱤᱧᱟᱜ ᱯᱮ ᱛᱟᱦᱮᱱᱟ? ᱱᱚᱣᱟ ᱱᱮᱛᱟᱨ ᱦᱚᱸ ᱧᱟᱢᱚᱜ ᱠᱟᱱ ᱜᱮᱭᱟ᱾ ᱡᱟᱛᱨᱟ ᱠᱚᱨᱮ ᱧᱟᱢᱚᱜ ᱛᱟᱦᱮᱱᱟ, ᱴᱟᱺᱰᱤ ᱚᱱᱟ ᱥᱟᱭᱠᱮᱞ ᱡᱟᱛᱨᱟ, ᱦᱳᱭ, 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 ᱦᱳᱭ᱾ ᱱᱚᱣᱟ ᱛᱮ ᱜᱤᱫᱽᱨᱟᱹ ᱠᱚ ᱮᱲᱮᱜ ᱠᱟᱱ ᱛᱟᱦᱮᱸ, ᱱᱮᱛᱟᱨ ᱜᱤᱫᱽᱨᱟᱹ ᱠᱚ ᱮᱲᱮᱜᱼᱟ ᱱᱚᱣᱟ ᱛᱮ? ᱵᱟᱝ, ᱯᱷᱳᱱ᱾ Phone, phone. Phone ᱨᱮ ᱱᱮᱴᱣᱟᱨᱠ ᱪᱮᱫ ᱞᱮᱠᱟ ᱵᱟᱭ ᱦᱤᱡᱩᱜ ᱠᱟᱱᱟ, ᱟᱠᱚ ᱠᱷᱩᱫ ᱛᱮᱠᱚ ᱥᱮᱴᱤᱝᱟ᱾ ᱱᱚᱣᱟ ᱢᱮ, ᱱᱚᱝᱠᱟ ᱠᱷᱟᱱ ᱫᱚ ᱱᱮᱴᱣᱟᱨᱠ ᱥᱮᱴᱤᱝ ᱜᱟᱱᱚᱜᱼᱟ, ᱱᱚᱝᱠᱟ ᱠᱷᱟᱱ ᱫᱚ ᱱᱮᱴᱣᱟᱨᱠ ᱥᱮᱴᱤᱝ, 4G ᱯᱮ ᱛᱚ 5G ᱟᱥᱚᱞᱮ ᱧᱟᱢᱚᱜᱼᱟ᱾ 5G ᱮᱴᱟᱜ ᱠᱚ ᱮᱢᱛᱮ ᱚᱴᱳ ᱠᱚᱞᱮ 5G ᱟᱥᱚᱞᱚᱜᱼᱟ᱾ ᱤᱧᱟᱹᱜ ᱱᱚᱣᱟ ᱯᱷᱳᱱ ᱠᱟᱛᱮ ᱩᱱᱠᱩ ᱜᱤᱫᱽᱨᱟᱹ ᱠᱚ, ᱡᱟᱦᱟᱸᱭ ᱟᱹᱛᱩ ᱜᱤᱫᱽᱨᱟᱹ ᱠᱚ, ᱟᱭᱯᱷᱳᱱ 14᱾ ᱛᱚ, ᱵᱟᱭ ᱵᱟᱭ᱾